ᱡᱚᱦᱟᱨ ᱫᱤᱥᱚᱢ ᱯᱮᱲᱟ ᱠᱚ, ᱱᱚᱣᱟ ᱜᱟᱶᱛᱟ ᱞᱟᱭᱤᱵᱷ ᱪᱮᱱᱮᱞ ᱨᱮ ᱱᱟᱣᱟ ᱠᱟᱨᱛᱮ ᱛᱮᱦᱮᱧᱟᱜ ᱵᱷᱤᱰᱤᱭᱳ ᱨᱮ ᱟᱨᱚ ᱥᱟᱹᱜᱩᱱ ᱫᱟᱨᱟᱢ᱾ ᱟᱹᱰᱤ ᱫᱤᱱ ᱵᱟᱫᱽ ᱨᱮ ᱛᱮᱦᱮᱧ ᱟᱨᱚ ᱢᱤᱫᱴᱟᱝ ᱨᱤᱞᱥ ᱤᱧ ᱵᱮᱱᱟᱣᱮᱫᱼᱟ, ᱟᱨ ᱱᱚᱣᱟ ᱨᱤᱞᱥ ᱨᱮᱫᱚ ᱱᱟᱦᱟᱜ ᱢᱤᱫᱴᱟᱝ ᱥᱟᱭᱨᱤ ᱜᱮ ᱱᱟᱦᱟᱜ ᱤᱧ ᱟᱸᱡᱚᱢ ᱟᱯᱮ ᱛᱟᱵᱚᱣᱟ᱾ ᱪᱟᱹᱛ ᱵᱟᱹᱭᱥᱟᱹᱠᱷ ᱥᱤᱛᱩᱝ ᱞᱚᱞᱚ ᱯᱟᱨᱚᱢᱮᱱᱟ ᱢᱟᱲᱟᱭ ᱢᱟᱲᱟᱭ, ᱪᱟᱹᱛ ᱵᱟᱹᱭᱥᱟᱹᱠᱷ ᱥᱤᱛᱩᱝ ᱞᱚᱞᱚ ᱯᱟᱨᱚᱢᱮᱱᱟ ᱢᱟᱲᱟᱭ ᱢᱟᱲᱟᱭ, ᱟᱥᱟᱲ ᱵᱚᱸᱜᱟᱭ ᱵᱚᱞᱚᱭᱮᱱᱟ, ᱡᱷᱤᱯᱤᱨ ᱫᱟᱜ ᱦᱚᱸ ᱥᱮᱴᱮᱨᱮᱱᱟ ᱦᱟᱞᱟᱭ ᱦᱟᱞᱟᱭ᱾ ᱜᱩᱦᱩᱲ ᱜᱩᱵᱟᱹᱝ ᱴᱟᱴᱟᱜ ᱴᱟᱹᱜᱩᱱ ᱥᱮᱴᱮᱨᱮᱱᱟ ᱵᱚᱲᱟᱢᱟᱨᱟ ᱨᱟᱛ ᱯᱟᱛᱟ, ᱜᱩᱦᱩᱲ ᱜᱩᱵᱟᱹᱝ ᱴᱟᱴᱟᱜ ᱴᱟᱹᱜᱩᱱ ᱥᱮᱴᱮᱨᱮᱱᱟ ᱵᱚᱲᱟᱢᱟᱨᱟ ᱨᱟᱛ ᱯᱟᱛᱟ᱾ ᱟᱹᱜᱩ ᱛᱟᱨᱟ ᱡᱚᱝ ᱯᱮ ᱱᱟ ᱦᱤᱞᱤ, ᱜᱷᱩᱸᱜᱩ ᱵᱟᱝᱠᱷᱟᱱ ᱪᱷᱟᱛᱟ᱾ ᱵᱚᱭᱦᱟ ᱢᱤᱥᱤ ᱠᱚ ᱱᱮᱣᱛᱟ ᱵᱚᱱ ᱛᱟᱦᱮᱸᱭᱮᱱᱟ ᱵᱚᱲᱟᱢᱟᱨᱟ ᱨᱟᱛ ᱯᱟᱛᱟ, ᱤᱝᱨᱮᱡᱤ ᱱᱮᱰᱟ ᱢᱟᱦᱟ 25/7/2026᱾ ᱯᱟᱛᱟ ᱰᱤᱜᱽᱞᱟᱹᱨ ᱢᱩᱪᱟᱹᱫ ᱥᱟᱶᱛᱮ ᱥᱤᱸᱜᱟᱹᱲ ᱵᱮᱲᱟ ᱰᱤᱡᱮ ᱞᱟᱜᱽᱬᱮ ᱮᱱᱮᱡ᱾ ᱯᱟᱛᱟ ᱰᱤᱜᱽᱞᱟᱹᱨ ᱢᱩᱪᱟᱹᱫ ᱥᱟᱶᱛᱮ ᱥᱤᱸᱜᱟᱹᱲ ᱵᱮᱲᱟ ᱰᱤᱡᱮ ᱞᱟᱜᱽᱬᱮ ᱮᱱᱮᱡ᱾ ᱵᱟᱝᱟ ᱛᱤᱧᱟ ᱱᱟ ᱛᱟᱞᱟ ᱦᱤᱞᱤ, ᱠᱤᱪᱟᱹ ᱠᱚᱪᱚ ᱞᱩᱦᱩ ᱠᱟᱠᱚ ᱵᱟᱹᱲᱤᱡ ᱵᱟᱹᱲᱤᱡ᱾ ᱱᱚᱣᱟ ᱥᱟᱭᱨᱤ ᱡᱩᱫᱤ ᱵᱚᱱ ᱠᱩᱥᱤ ᱠᱟᱣᱫᱟ, ᱞᱟᱭᱤᱠ, ᱥᱮᱭᱟᱨ, ᱢᱩᱪᱟᱹᱫ ᱨᱮ ᱦᱩᱰᱤᱧ ᱢᱟᱪᱷᱟ ᱠᱚᱢᱮᱱᱴ, ᱟᱨ ᱪᱮᱱᱮᱞ ᱨᱮ ᱡᱩᱫᱤ ᱵᱚᱱ ᱱᱟᱣᱟ ᱜᱮᱭᱟ, ᱪᱮᱱᱮᱞ ᱵᱚᱱ ᱥᱟᱵᱥᱠᱨᱟᱭᱤᱵ ᱠᱟᱜ ᱢᱟ᱾ ᱢᱟ ᱮᱱᱠᱷᱟᱱ ᱥᱟᱱᱟᱢ ᱯᱮᱲᱟ ᱠᱚᱧ ᱯᱟᱦᱴᱟ ᱠᱷᱚᱱᱟᱜ ᱡᱚᱦᱟᱨ᱾